ᱦᱟᱡᱨᱚᱛ ᱟᱞᱤ ᱡᱟᱦᱟᱸᱭ ᱟᱵᱚᱣᱟᱜ ᱥᱟᱶᱛᱟ ᱥᱚᱢᱟᱡᱽ ᱮ ᱨᱚᱲ ᱞᱤᱥᱟᱹᱲᱟᱹᱣ ᱞᱮᱱ, ᱩᱱᱤ ᱫᱟᱵᱚᱱᱮ ᱞᱟᱹᱜᱤᱫ, ᱩᱱᱤᱭᱟᱜ ᱯᱟᱞᱴᱟ ᱨᱩᱣᱟᱹᱲ ᱞᱟᱹᱜᱤᱫ ᱩᱱᱤ ᱮᱠᱥᱮᱱ ᱠᱚ ᱦᱟᱛᱟᱣ ᱠᱮᱫᱟ, ᱡᱟᱦᱟᱸ ᱫᱚ ᱟᱭᱢᱟ ᱰᱷᱮᱨ ᱥᱚᱝᱜᱚᱴᱷᱚᱱ ᱠᱚ FIR ᱠᱮᱫᱟ ᱠᱚ᱾ ᱱᱩᱠᱩ ᱠᱚ FIR ᱠᱮᱫ ᱥᱚᱝᱜᱚᱴᱷᱚᱱ, ᱱᱩᱠᱩ ᱡᱚᱛᱚ ᱠᱷᱚᱡ ᱵᱮᱥ ᱠᱚ ᱠᱟᱹᱢᱤ ᱠᱟᱫᱟ᱾ ᱟᱨ ᱚᱱᱟ ᱥᱚᱸᱜᱮ ᱥᱚᱸᱜᱮ ᱛᱮ ᱡᱟᱦᱟᱸ ᱫᱚ ᱱᱩᱠᱩ ᱥᱟᱱᱛᱟᱞᱤ ᱤᱭᱩᱴᱩᱵᱟᱨ ᱢᱮᱱᱟᱜ ᱠᱚᱣᱟ, ᱡᱟᱦᱟᱸ ᱫᱚ ᱥᱟᱱᱛᱟᱞᱤ ᱤᱭᱩᱴᱩᱵᱟᱨ ᱠᱚᱲᱟ ᱠᱚᱠᱚ ᱠᱟᱹᱢᱤ ᱠᱟᱱ ᱛᱟᱵᱚᱱ, ᱟᱨ ᱱᱩᱠᱩ ᱠᱚ ᱟᱵᱚ ᱥᱟᱶᱛᱟ ᱥᱚᱢᱟᱡᱽ ᱨᱮ ᱞᱟᱹᱜᱤᱫ ᱟᱹᱰᱤ ᱵᱮᱥ ᱵᱮᱥ ᱠᱚ ᱠᱟᱹᱢᱤ ᱠᱮᱫᱟ᱾ ᱟᱨ ᱫᱷᱟᱲᱟ ᱫᱷᱟᱲ, ᱫᱷᱟᱲᱟ ᱫᱷᱟᱲ, ᱫᱷᱟᱲᱟ ᱫᱷᱟᱲ ᱮᱠᱫᱚᱢ ᱵᱷᱤᱰᱤᱭᱳ ᱵᱮᱱᱟᱣ ᱠᱚ ᱫᱷᱩᱨᱟᱹᱣ ᱮᱱᱟ ᱡᱮ ᱦᱟᱡᱨᱚᱛ ᱟᱞᱤ ᱟᱵᱚᱣᱟᱜ ᱥᱟᱶᱛᱟ ᱥᱚᱢᱟᱡᱽ ᱮ ᱨᱚᱲ ᱥᱤᱬᱤᱡ ᱟᱠᱟᱫᱟ, ᱨᱚᱲ ᱵᱟᱹᱲᱤᱡ ᱟᱠᱟᱫᱟᱭ, ᱟᱵᱚᱭ ᱚᱯᱚᱢᱟᱱᱮᱫ ᱵᱚᱱᱟ, ᱟᱵᱚ ᱥᱟᱶᱛᱟᱭ ᱚᱯᱚᱢᱟᱱᱮᱫ ᱠᱟᱱᱟ᱾ ᱢᱤᱫᱴᱮᱱ ᱦᱚᱲ ᱫᱚ ᱵᱟᱭ ᱚᱯᱚᱢᱟᱱᱮ ᱠᱟᱱᱟ, ᱢᱤᱫᱴᱮᱱ ᱥᱟᱶᱛᱟᱭ ᱚᱯᱚᱢᱟᱱᱮ ᱠᱟᱱᱟ᱾ ᱟᱨ ᱡᱟᱦᱟᱸ ᱫᱚ ᱥᱟᱶᱛᱟ ᱫᱚ ᱟᱹᱰᱤ ᱞᱟᱹᱴᱩ ᱡᱤᱱᱤᱥ ᱠᱟᱱᱟ᱾ ᱟᱨ ᱥᱟᱶᱛᱟ ᱵᱟᱹᱲᱤᱡ ᱢᱟᱱᱮ ᱟᱵᱚ ᱵᱟᱹᱲᱤᱡ᱾ ᱛᱚ ᱱᱚᱝᱠᱟ ᱢᱤᱫᱴᱮᱱ ᱯᱨᱚᱛᱤᱵᱟᱫ ᱟᱨ ᱱᱚᱝᱠᱟ ᱢᱤᱫᱴᱮᱱ ᱮᱠᱥᱮᱱ ᱦᱟᱛᱟᱣ, ᱱᱚᱜᱼᱚᱭ ᱦᱟᱡᱨᱚᱛ ᱟᱞᱤ ᱞᱮᱠᱟᱱ ᱵᱤᱨᱩᱫᱽ ᱨᱮ ᱢᱤᱫᱴᱮᱱ ᱮᱠᱥᱮᱱ ᱦᱟᱛᱟᱣ, ᱱᱚᱜᱼᱚᱭ ᱢᱤᱫᱴᱮᱱ ᱮᱠᱥᱮᱱ ᱦᱟᱛᱟᱣ ᱠᱟᱛᱮ ᱩᱱᱤ ᱢᱩᱪᱟᱹᱫ ᱨᱮ 78 ᱜᱷᱚᱱᱴᱟ ᱵᱷᱤᱛᱨᱤ ᱨᱮ ᱵᱷᱤᱰᱤᱭᱳ ᱵᱮᱱᱟᱣ ᱠᱟᱛᱮ ᱩᱱᱤ ᱥᱚᱨᱤ ᱠᱷᱚᱡᱽ ᱱᱟ, ᱤᱠᱟᱹᱭ ᱠᱷᱚᱡᱽ ᱱᱟ᱾ ᱟᱨ ᱛᱤᱥ ᱦᱚᱸ ᱟᱨ ᱛᱤᱥ ᱦᱚᱸ, ᱛᱤᱥ ᱦᱚᱸ ᱡᱟᱦᱟᱸ ᱡᱟᱹᱛ ᱥᱮ ᱵᱟᱝ ᱥᱟᱱᱛᱟᱲ ᱠᱚ ᱤᱫᱤ ᱠᱟᱛᱮ ᱢᱟ, ᱟᱹᱫᱤᱵᱟᱹᱥᱤ ᱵᱚᱭᱦᱟ ᱠᱚ ᱤᱫᱤ ᱠᱟᱛᱮ ᱢᱟ ᱱᱚᱝᱠᱟᱱ ᱱᱮᱜᱽᱞᱤᱡᱮᱱᱥᱤ, ᱱᱮᱜᱽᱞᱮᱠᱴ ᱠᱟᱛᱷᱟ ᱵᱟᱭ ᱨᱚᱲᱟ, ᱱᱚᱝᱠᱟᱱ ᱠᱚᱴᱩ ᱠᱟᱛᱷᱟ ᱵᱟᱭ ᱨᱟᱠᱟᱵᱟ᱾ ᱟᱨ ᱵᱟᱭ ᱡᱟᱦᱟᱸᱴᱟᱜ ᱡᱚᱞᱥᱟ ᱨᱮᱜᱮ ᱱᱚᱝᱠᱟ ᱵᱟᱹᱲᱤᱡ ᱫᱚ ᱡᱟᱦᱟᱸᱭ ᱠᱟᱥᱴ ᱤᱫᱤ ᱠᱟᱛᱮ ᱥᱮ ᱵᱟᱭ ᱜᱟᱡᱚᱞ ᱵᱟᱭ ᱠᱚᱨᱟᱣᱟ᱾ ᱛᱚ ᱟᱭᱟᱜ ᱜᱟᱡᱚᱞ ᱫᱟᱨᱟᱭᱛᱮ ᱱᱚᱝᱠᱟ ᱵᱷᱩᱞ ᱦᱩᱭ ᱞᱮᱱᱟ ᱟᱨ ᱚᱱᱟ ᱨᱮ ᱤᱠᱟᱹᱭ ᱠᱷᱚᱡᱽ ᱱᱟ᱾ ᱱᱚᱜᱼᱚᱭ ᱡᱮ 78 ᱜᱷᱚᱱᱴᱟ ᱵᱷᱤᱛᱨᱤ ᱨᱮ ᱢᱤᱫᱴᱮᱱ ᱤᱠᱟᱹᱭ ᱠᱷᱚᱡᱽ ᱱᱟ ᱤᱭᱩᱴᱩᱵᱟᱨ ᱠᱚ ᱠᱟᱹᱢᱤ ᱛᱮ, ᱥᱚᱝᱜᱚᱴᱷᱚᱱ ᱠᱚᱣᱟᱜ ᱠᱟᱹᱢᱤ ᱛᱮ, ᱛᱚ ᱱᱚᱜᱼᱚᱭ ᱢᱤᱫᱴᱮᱱ ᱥᱟᱱᱛᱟᱲᱟᱜ ᱢᱤᱫᱴᱮᱱ ᱯᱟᱣᱟᱨ ᱧᱮᱞ ᱮᱱᱟ, ᱯᱟᱣᱟᱨ, ᱱᱚᱜᱼᱚᱭ ᱯᱟᱣᱟᱨ, ᱱᱤᱭᱟᱹ ᱯᱟᱣᱟᱨ ᱞᱟᱹᱜᱤᱫ ᱢᱤᱫᱴᱮᱱ ᱞᱟᱭᱤᱠ ᱤᱧ ᱠᱷᱚᱡᱚᱜ ᱠᱟᱱᱟ ᱱᱤᱭᱟᱹ ᱵᱷᱤᱰᱤᱭᱳ ᱨᱮ, ᱟᱨ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱜ ᱯᱮ᱾ ᱪᱮᱫ ᱯᱮ ᱢᱮᱱᱫᱟ? ᱥᱟᱹᱨᱤ ᱜᱮᱛᱚ ᱱᱚᱜᱼᱚᱭ ᱢᱤᱫᱴᱮᱱ ᱥᱟᱱᱛᱟᱲᱟᱜ ᱯᱟᱣᱟᱨ, ᱛᱮᱦᱮᱧ ᱡᱮ ᱯᱟᱣᱟᱨ ᱧᱮᱞᱚᱜ ᱠᱟᱱ ᱱᱤᱭᱟᱹ ᱯᱟᱣᱟᱨ ᱞᱟᱹᱜᱤᱫ ᱢᱤᱫᱴᱮᱱ ᱥᱟᱵᱥᱠᱨᱟᱭᱤᱵ ᱠᱟᱜ ᱯᱮ᱾